ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱥᱟᱭᱮᱫ ᱟᱹᱧ ᱡᱚᱛᱚ ᱠᱚᱜᱮ ᱱᱟᱯᱟᱭ ᱨᱮᱜᱮ ᱢᱮᱱᱟᱜ ᱯᱮᱭᱟ᱾ ᱟᱫᱚ ᱛᱮᱦᱮᱧ ᱫᱚ ᱱᱚᱜᱼᱚᱭ ᱱᱟᱦᱟᱜ ᱫᱟᱬᱟᱱ ᱚᱰᱚᱠ ᱦᱩᱭ ᱠᱟᱱᱟ ᱱᱟᱦᱟᱜ᱾ ᱟᱫᱚ ᱱᱚᱜᱼᱚᱭ ᱥᱮᱱ ᱦᱩᱭᱩᱜ ᱠᱟᱱᱟ ᱱᱤᱛᱚᱜ ᱫᱚ ᱱᱟᱦᱟᱜ᱾ ᱱᱚᱜᱼᱚᱭ ᱵᱟᱹᱵᱩ ᱛᱤᱭᱟᱹᱜ ᱟᱠᱟᱫ ᱛᱤᱧᱟᱭ ᱱᱟᱦᱟᱜ, ᱦᱟᱯᱮ ᱚᱠᱟ ᱥᱮᱫ ᱤᱫᱤᱧ ᱠᱟᱱᱟᱭ᱾ ᱡᱚᱛᱚ ᱦᱚᱲ ᱛᱮᱜᱮ ᱫᱮᱞᱟ ᱵᱚᱱ ᱧᱮᱞ ᱥᱟᱸᱜᱮᱭᱟ᱾ ᱟᱫᱚ ᱦᱟᱹᱱᱤ ᱡᱟᱦᱟᱸ ᱞᱮᱠᱟ ᱟᱲᱟᱜ ᱮᱱᱟᱭ, ᱚᱱᱠᱟ ᱦᱟᱱᱮ ᱴᱨᱮᱱ ᱜᱟᱹᱰᱤ ᱞᱮᱠᱟ, ᱯᱩᱨᱟᱹ ᱮᱠᱥᱯᱨᱮᱥ ᱴᱨᱮᱱ ᱞᱮᱠᱟ ᱫᱟᱹᱲ ᱠᱮᱜᱼᱟᱭ᱾ ᱟᱫᱚ ᱥᱟᱵ ᱟᱹᱜᱩ ᱜᱚᱫ ᱠᱤᱫᱤᱧ ᱥᱟᱸᱜᱮ ᱥᱟᱸᱜᱮ᱾ ᱱᱤᱛᱚᱜ ᱫᱚ ᱜᱟᱹᱰᱤ ᱠᱚ ᱟᱹᱰᱤ ᱡᱳᱨ ᱦᱩᱫ ᱦᱩᱫ ᱦᱤᱡᱩᱜ ᱠᱟᱱᱟ, ᱚᱱᱟᱛᱮ ᱟᱲᱟᱜ ᱦᱚᱸ ᱵᱚᱛᱚᱨ ᱜᱮ ᱵᱩᱡᱷᱟᱹᱜᱼᱟ᱾ ᱟᱫᱚ ᱱᱚᱜᱼᱚᱭ ᱱᱟᱦᱟᱜ ᱚᱱᱟ ᱯᱟᱨᱠ ᱦᱚᱸ ᱥᱮᱴᱮᱨ ᱦᱚᱸ ᱦᱩᱭᱩᱜ ᱠᱟᱱᱟ ᱱᱟᱦᱟᱜ, ᱟᱨ ᱠᱟᱹᱴᱤᱡ ᱧᱚᱜ ᱠᱷᱟᱱ ᱥᱮᱴᱮᱨ ᱦᱩᱭ ᱜᱚᱫᱚᱜ ᱟᱞᱮ᱾ ᱟᱫᱚ ᱫᱮᱞᱟ ᱵᱚᱱ ᱵᱷᱤᱰᱤᱭᱳ ᱨᱮ ᱛᱚᱸᱜᱮ ᱛᱟᱦᱮᱱ ᱯᱮ᱾ ᱟᱨ ᱱᱚᱜᱼᱚᱭ ᱱᱟᱦᱟᱜ ᱥᱮᱴᱮᱨ ᱦᱩᱭ ᱜᱚᱫ ᱮᱱᱟ, ᱱᱚᱜᱼᱚᱭ ᱥᱮᱴᱮᱨ ᱮᱱᱟ᱾ ᱟᱫᱚ ᱱᱤᱛᱚᱜ ᱫᱚ ᱱᱟᱦᱟᱜ ᱵᱷᱤᱛᱤᱨ ᱵᱚᱞᱚ ᱦᱩᱭᱩᱜᱼᱟ᱾ ᱟᱫᱚ ᱵᱚᱱ ᱧᱮᱞᱟ ᱪᱮᱫ ᱠᱚ ᱢᱮᱱᱟᱜᱼᱟ, ᱠᱷᱟᱹᱞᱤ ᱜᱤᱫᱽᱨᱟᱹ ᱦᱟᱜ ᱜᱮ ᱪᱮ ᱢᱟᱨᱟᱝ ᱦᱚᱲᱟᱜ ᱦᱚᱸ ᱢᱮᱱᱟᱜᱼᱟ᱾ ᱡᱚᱛᱚ ᱵᱚᱱ ᱧᱮᱞᱟ ᱚᱱᱟ ᱠᱚᱦᱚᱸ᱾ ᱚᱱᱟᱛᱮ ᱫᱮᱞᱟ ᱵᱚᱱ ᱵᱷᱤᱛᱤᱨ ᱵᱚ ᱵᱚᱞᱚ ᱞᱮᱱ ᱜᱮ᱾ ᱟᱫᱚ ᱱᱚᱜᱼᱚᱭ ᱱᱤᱛᱚᱜ ᱫᱚᱵᱚᱱ ᱧᱮᱞ ᱫᱟᱲᱮᱭᱟᱜ ᱠᱟᱱ ᱜᱮᱭᱟ, ᱵᱟᱹᱵᱩ ᱱᱚᱜᱼᱚᱭ ᱜᱮᱴ ᱱᱟᱦᱟᱜ ᱮ ᱵᱚᱞᱚᱱᱟ᱾ ᱟᱫᱚ ᱯᱩᱨᱟᱹ ᱡᱟᱦᱟᱸ ᱞᱮᱠᱟᱧ ᱟᱲᱟᱜᱮᱭᱟ, ᱚᱱᱠᱟ ᱱᱟᱦᱟᱜ ᱯᱩᱨᱟᱹ ᱴᱨᱮᱱ ᱜᱟᱹᱰᱤ ᱞᱮᱠᱟ, ᱮᱠᱥᱯᱨᱮᱥ ᱴᱨᱮᱱ ᱜᱟᱹᱰᱤ ᱞᱮᱠᱟ ᱱᱟᱦᱟᱜ ᱮ ᱫᱟᱹᱲ ᱜᱚᱫᱟᱭ ᱦᱟᱹᱱᱤ ᱛᱟᱨᱟ᱾ ᱟᱫᱚ ᱩᱱᱤ ᱯᱟᱸᱡᱟ ᱜᱮ ᱱᱟᱦᱟᱜ ᱦᱩᱭᱩᱜ ᱠᱟᱱᱟ ᱱᱤᱛᱚᱜ ᱫᱚ, ᱜᱩᱯᱤ ᱵᱟᱲᱟ ᱱᱚᱰᱮ ᱫᱚ ᱱᱟᱦᱟᱜ ᱦᱩᱭᱩᱜᱼᱟ᱾ ᱡᱟᱦᱟᱸ ᱞᱮᱠᱟ ᱰᱟᱹᱝᱨᱤ ᱠᱚ ᱜᱷᱟᱥ ᱠᱚᱠᱚ ᱡᱚᱢᱟ, ᱱᱩᱭ ᱦᱚᱸ ᱚᱱᱠᱟ ᱜᱮ᱾ ᱱᱩᱭᱟᱜ ᱫᱚ ᱱᱟᱦᱟᱜ ᱵᱚᱛᱚᱨ ᱫᱚ ᱡᱟᱦᱟᱸ ᱚᱠᱟ ᱠᱚᱨᱮ ᱤᱭᱟᱹ, ᱢᱟᱱᱮ ᱫᱮᱡᱚᱜᱼᱟᱭ, ᱧᱩᱨᱩᱜᱼᱟᱭ, ᱤᱱᱟᱹᱜᱮ ᱱᱟᱦᱟᱜ᱾ ᱟᱫᱚ ᱚᱱᱟᱛᱮ ᱱᱟᱦᱟᱜ ᱜᱩᱯᱤ ᱵᱟᱲᱟ ᱦᱩᱭᱩᱜᱼᱟ ᱱᱤᱛᱚᱜ ᱫᱚ ᱱᱟᱦᱟᱜ᱾ ᱟᱫᱚ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ ᱢᱮᱨᱟ ᱜᱟᱸᱣ᱾ ᱟᱨ ᱱᱚᱰᱮ ᱪᱟᱸᱫᱚ ᱵᱚᱸᱜᱟ, ᱚᱸᱰᱮ ᱫᱚᱨᱭᱟ ᱠᱚ ᱵᱮᱱᱟᱣ ᱠᱟᱱᱟ, ᱟᱨ ᱚᱱᱟ ᱫᱤᱥᱚᱢ ᱠᱚ ᱱᱟᱦᱟᱜ ᱢᱟᱭ ᱵᱷᱤᱞᱮᱡᱽ᱾ ᱟᱫᱚ ᱱᱚᱜᱼᱚᱭ ᱱᱟᱦᱟᱜ ᱵᱟᱹᱵᱩ ᱫᱚ ᱠᱷᱮᱞ ᱵᱟᱲᱟᱭᱮᱫᱼᱟᱭ, ᱫᱟᱬᱟ ᱵᱟᱲᱟᱭ ᱠᱟᱱᱟᱭ ᱱᱟᱦᱟᱜ ᱯᱩᱨᱟᱹ ᱢᱟᱥᱛᱤ ᱨᱮ, ᱠᱷᱳᱞᱟ ᱟᱠᱟᱥ ᱨᱮ ᱞᱮᱠᱟ ᱱᱟᱦᱟᱜ ᱮ ᱵᱩᱡᱷᱟᱹᱣ ᱜᱚᱫᱮᱜᱼᱟ᱾ ᱯᱩᱨᱟᱹ ᱪᱮᱬᱮ ᱠᱚ ᱩᱰᱟᱹᱣ ᱵᱟᱲᱟᱜ ᱞᱮᱠᱟ ᱱᱟᱦᱟᱜ ᱱᱩᱭ ᱦᱚᱸ ᱨᱤᱯᱤ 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 ᱱᱟᱦᱟᱜ ᱮ ᱤᱭᱟᱹ ᱡᱷᱩᱞᱩᱝ ᱡᱷᱩᱞᱩᱝ ᱮ ᱫᱟᱹᱲ ᱵᱟᱲᱟᱭᱮᱫᱼᱟ᱾ ᱟᱫᱚ ᱩᱱᱤ ᱱᱟᱦᱟᱜ ᱱᱤᱛᱚᱜ ᱫᱚ ᱱᱚᱰᱮ ᱪᱟᱨᱠᱷᱟ ᱞᱮᱠᱟ ᱟᱹᱪᱩᱨᱚᱜᱼᱟᱭ ᱱᱟᱦᱟᱜ, ᱟᱹᱪᱩᱨᱚᱜᱼᱟᱭ ᱱᱟᱦᱟᱜ᱾ ᱟᱡ ᱠᱷᱩᱫᱟᱹᱣ ᱛᱮᱜᱮ 12 ᱵᱟᱡᱟᱜᱼᱟ᱾ ᱟᱫᱚ ᱱᱚᱜᱼᱚᱭ ᱛᱟᱨᱟ ᱫᱟᱨᱮ ᱠᱚ ᱪᱮᱦᱨᱟ ᱪᱮᱦᱨᱟ ᱠᱚ ᱨᱚᱦᱚᱭ ᱵᱟᱲᱟ ᱟᱠᱟᱫ ᱠᱚ᱾ ᱵᱮᱥ ᱜᱮ ᱵᱩᱡᱷᱟᱹᱜᱼᱟ ᱱᱚᱰᱮ, ᱦᱟᱣᱟ ᱠᱚᱦᱚᱸ ᱟᱹᱰᱤ ᱵᱮᱥ ᱧᱟᱢ, ᱢᱟᱱᱮ ᱵᱟᱡᱟᱜᱼᱟ᱾ ᱟᱨ ᱱᱚᱰᱮ ᱜᱷᱚᱲᱟ ᱵᱚᱱ ᱧᱮᱞ ᱫᱟᱲᱮᱭᱟᱭ ᱠᱟᱱ ᱜᱮᱭᱟ, ᱩᱱᱤ ᱠᱟᱨᱟ ᱜᱷᱚᱲᱟ ᱚᱸᱰᱮ ᱛᱤᱸᱜᱩ ᱟᱠᱟᱱᱟ ᱫᱟᱭᱟ ᱜᱮ᱾ ᱩᱱᱤ ᱦᱚᱸ ᱜᱷᱟᱥ ᱡᱚᱢ ᱜᱮ ᱪᱮᱫ ᱪᱚ ᱦᱮᱡ ᱟᱠᱟᱱᱟᱭ᱾ ᱟᱫᱚ ᱩᱱᱤ ᱜᱩᱯᱤᱭᱤᱡ ᱚᱱᱮ ᱚᱱᱛᱮ ᱨᱮ ᱢᱮᱱᱟᱭᱟ᱾ ᱟᱫᱚ ᱵᱟᱹᱵᱩ ᱦᱟᱱᱮ ᱚᱠᱟ ᱥᱮᱫ ᱮ ᱫᱟᱹᱲ ᱠᱮᱜᱼᱟ, ᱩᱱᱤ ᱛᱟᱨᱟ ᱦᱟᱸᱰᱮ ᱛᱤᱸᱜᱩ ᱟᱠᱟᱱᱟᱭ᱾ ᱟᱫᱚ ᱦᱟᱯᱮ ᱩᱱᱤ ᱜᱤᱧ ᱯᱟᱸᱡᱟ ᱧᱚᱜ ᱠᱟᱭᱟ ᱡᱷᱩᱞᱩᱝ ᱡᱷᱩᱞᱩᱝ ᱤᱧ ᱦᱚᱸ ᱛᱟᱭᱚᱢ ᱛᱟᱭᱚᱢ ᱛᱮ᱾ ᱟᱫᱚ ᱦᱟᱱᱮ ᱦᱟᱸᱰᱮ ᱫᱮᱡ ᱮᱱᱟᱭ ᱱᱩᱭ ᱦᱚᱸ᱾ ᱰᱟᱹᱝᱨᱤ ᱠᱚ ᱜᱩᱯᱤ ᱠᱚᱞᱮ ᱩᱱᱤ ᱫᱚ, ᱟᱨ ᱩᱱᱠᱤᱱ ᱥᱟᱭᱤᱰ ᱨᱮᱫᱚ ᱥᱟᱦᱟᱱ ᱠᱤᱱ ᱜᱚᱜ ᱟᱠᱟᱫ, ᱫᱤᱯᱤᱞ ᱟᱠᱟᱫ ᱠᱤᱱ᱾ ᱩᱱᱤ ᱢᱤᱫᱴᱟᱝ ᱦᱤᱨᱳ᱾ ᱟᱫᱚ ᱩᱱᱤ ᱱᱟᱜ ᱪᱮᱛᱟᱱ ᱪᱮᱛᱟᱱ ᱛᱮ ᱛᱟᱲᱟᱢ ᱠᱟᱜᱼᱟᱭ, ᱤᱧ ᱫᱚ ᱱᱟᱜ ᱞᱟᱛᱟᱨ ᱞᱟᱛᱟᱨ ᱛᱮ᱾ ᱯᱩᱨᱟᱹ ᱡᱷᱩᱞᱩᱝ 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 ᱡᱷᱩᱞᱩᱝ, ᱚᱸᱰᱮ ᱦᱚᱸ ᱨᱤᱯᱤ ᱨᱤᱯᱤ ᱛᱟᱲᱟᱢ ᱜᱚᱫ ᱠᱟᱜᱼᱟᱭ᱾ ᱚᱸᱰᱮ ᱫᱮᱡ ᱜᱚᱫᱚᱜ ᱠᱟᱱᱟᱭ ᱱᱟᱦᱟᱜ᱾ ᱟᱫᱚ ᱪᱮᱫ ᱪᱚᱝ ᱯᱩᱨᱟᱹ ᱛᱟᱲᱟᱢ ᱵᱟᱭ ᱵᱷᱚᱨᱥᱟᱭᱮᱫᱼᱟ ᱪᱮ ᱪᱮᱫ ᱱᱟᱦᱟᱜ, ᱠᱟᱰᱟ ᱵᱟᱲᱟᱜ ᱠᱟᱱᱟᱭ᱾ ᱟᱫᱚ ᱵᱟᱭ ᱵᱷᱚᱨᱥᱟ ᱞᱮᱫ ᱜᱮᱭᱟ, ᱦᱟᱹᱱᱤ ᱟᱬᱜᱚᱭᱮᱱᱟᱭ ᱞᱟᱛᱟᱨ ᱛᱮ᱾ ᱢᱮᱱᱮᱫᱼᱟᱭ ᱯᱟᱞᱮ ᱤᱧ ᱟᱭᱳ ᱫᱚ ᱞᱟᱛᱟᱨ ᱞᱟᱛᱟᱨ ᱛᱮ, ᱤᱧ ᱫᱚ ᱪᱮᱫᱟᱜ ᱪᱮᱛᱟᱱ ᱪᱮᱛᱟᱱ ᱛᱮ? ᱚᱱᱟᱛᱮ ᱟᱫᱚ ᱟᱡ ᱦᱚᱸ ᱞᱟᱛᱟᱨ ᱛᱮᱜᱮ ᱟᱬᱜᱚᱭᱮᱱᱟᱭ᱾ ᱟᱫᱚ ᱦᱟᱱᱮ ᱩᱞᱴᱟᱹ ᱥᱮᱫ ᱮ ᱫᱟᱹᱲ ᱠᱮᱜᱼᱟ᱾ ᱟᱫᱚ ᱤᱧ ᱫᱚᱧ ᱩᱠᱩ ᱧᱚᱜᱚᱜᱼᱟ ᱠᱟᱹᱴᱤᱡ, ᱪᱮᱫ ᱞᱮᱠᱟᱭ ᱯᱟᱱᱛᱮ ᱵᱟᱲᱟ ᱧᱚᱜᱤᱧᱟ, ᱦᱟᱯᱮ ᱥᱮᱧ ᱧᱮᱞᱮᱭᱟ ᱠᱟᱹᱴᱤᱡ᱾ ᱚᱸᱰᱮ ᱜᱮᱴ ᱱᱟᱦᱟᱜ, ᱟᱨ ᱚᱸᱰᱮ ᱫᱚ ᱱᱟᱦᱟᱜ ᱦᱚᱡᱚ ᱦᱚᱡᱚ, ᱦᱚᱡᱚ ᱦᱚᱡᱚ ᱜᱮᱵᱚᱱ ᱢᱮᱱᱟ ᱟᱵᱚ ᱫᱚ ᱥᱟᱱᱛᱟᱲ ᱛᱮᱫᱚ᱾ ᱚᱸᱰᱮ ᱫᱚ ᱱᱟᱦᱟᱜ ᱥᱞᱟᱭᱰᱤᱝ, ᱟᱹᱰᱤ ᱯᱨᱚᱠᱟᱨ ᱥᱞᱟᱭᱰᱤᱝ ᱢᱮᱱᱟᱜᱼᱟ᱾ ᱱᱩᱠᱩ ᱫᱚ ᱯᱩᱨᱟᱹ ᱮᱠᱥᱟᱨᱥᱟᱭᱤᱡ ᱮᱫᱼᱟ ᱠᱚ, ᱵᱷᱚᱵᱤᱥᱥᱚᱛ ᱵᱟᱠᱷᱨᱟ ᱯᱩᱨᱟᱹ ᱵᱚᱰᱤ ᱥᱚᱰᱤ ᱠᱚ ᱵᱮᱱᱟᱣᱮᱫᱼᱟ᱾ ᱱᱚᱜᱼᱚᱭ ᱱᱟᱦᱟᱜ ᱱᱚᱣᱟ ᱦᱚᱸ ᱢᱟᱨᱟᱝ ᱦᱚᱲ ᱠᱚᱦᱚᱸ ᱠᱚ ᱤᱭᱟᱹ ᱫᱟᱲᱮᱭᱟᱜ ᱜᱮᱭᱟ, ᱤᱭᱩᱡᱽ ᱫᱟᱲᱮᱭᱟᱜᱼᱟ, ᱢᱟᱱᱮ ᱵᱮᱵᱚᱦᱟᱨ ᱫᱟᱲᱮᱭᱟᱜᱼᱟ᱾ ᱟᱵᱚ ᱛᱤᱨᱞᱟᱹ ᱵᱚᱭᱦᱟ ᱠᱚᱦᱚᱸ ᱩᱱᱠᱩ ᱠᱚ ᱪᱷᱩᱴᱟᱹᱣ ᱠᱟᱱᱟ, ᱯᱩᱨᱟᱹ ᱮᱠᱥᱟᱨᱥᱟᱭᱤᱡᱽ, ᱵᱚᱰᱤ ᱥᱚᱰᱤ ᱠᱚ ᱵᱮᱱᱟᱣᱮᱫᱼᱟ᱾ ᱡᱚᱢ ᱡᱚᱢ ᱛᱮ ᱱᱮᱛᱟᱨ ᱢᱟ ᱡᱚᱛᱚ ᱜᱮ ᱯᱷᱩᱜᱞᱟᱹᱣ ᱠᱟᱱᱟ, ᱟᱫᱚ ᱠᱩᱨᱩᱢᱩᱴᱩ ᱪᱷᱩᱴᱟᱹᱣ ᱠᱟᱱᱟ ᱠᱚ ᱠᱚᱢᱚᱜ ᱵᱟᱠᱷᱨᱟ᱾ ᱟᱫᱚ ᱩᱱᱤ ᱵᱟᱹᱵᱩ ᱫᱚ ᱦᱟᱱᱛᱮ ᱨᱮ ᱯᱟᱸᱡᱟ ᱪᱷᱩᱴᱟᱹᱣ ᱠᱟᱱᱟᱭ, ᱯᱟᱱᱛᱮ ᱵᱟᱲᱟ᱾ ᱦᱟᱯᱮ, ᱦᱟᱱᱛᱮ ᱱᱟᱛᱮᱜ ᱠᱟᱱᱟᱭ, ᱚᱠᱟ ᱥᱮᱫ ᱨᱮ ᱢᱮᱱᱟᱜ ᱠᱤᱱᱟᱹ ᱤᱧ ᱫᱟᱫᱟ ᱟᱨ ᱤᱧ ᱟᱭᱳ᱾ ᱩᱱᱤ ᱦᱟᱸᱜ ᱢᱤᱫᱴᱟᱝ ᱛᱤᱨᱞᱟᱹ ᱵᱚᱭᱦᱟ ᱠᱩᱲᱤ ᱯᱟᱸᱡᱟ ᱟᱠᱟᱫᱮᱭᱟᱭ᱾ ᱟᱫᱚ ᱟᱫᱚ ᱦᱟᱹᱱᱤ ᱨᱩᱣᱟᱹᱲᱮᱱᱟᱭ, ᱠᱚᱭᱚᱜ ᱵᱟᱲᱟᱭᱮᱫᱼᱟᱭ ᱯᱩᱨᱟᱹ ᱟᱢᱵᱟᱨ ᱩᱢᱵᱩᱨ᱾ ᱦᱟᱯᱮ ᱥᱮ ᱛᱤᱱᱟᱹᱜ ᱜᱷᱟᱹᱲᱤᱡ ᱮ ᱯᱟᱸᱡᱟ ᱵᱟᱲᱟ ᱞᱤᱧᱟ᱾ ᱟᱫᱚ ᱦᱟᱯᱮ ᱛᱤᱸᱜᱩᱭᱮᱱᱟᱭ᱾ ᱠᱚᱭᱚᱜ ᱵᱟᱲᱟᱭᱮᱫᱼᱟᱭ, ᱵᱟᱭ ᱧᱮᱞ ᱧᱟᱢ ᱟᱠᱟᱫ ᱞᱤᱧᱟ᱾ ᱟᱫᱚ ᱩᱱᱤ ᱛᱟᱨᱟ ᱢᱤᱫᱴᱟᱝ ᱦᱤᱨᱳ ᱫᱚᱭ ᱥᱮᱱᱚᱜ ᱠᱟᱱᱟ ᱱᱟᱦᱟᱜ᱾ ᱩᱱᱤ ᱛᱟᱨᱟ ᱧᱮᱞ ᱧᱟᱢ ᱠᱮᱫᱮᱭᱟᱭ ᱪᱮᱫ ᱪᱚᱝ᱾ ᱟᱹᱰᱤ ᱨᱟᱹᱥᱠᱟᱹᱭᱮᱱᱟᱭ᱾ ᱡᱚᱛᱚᱭ ᱫᱚᱱ ᱯᱟᱨᱚᱢ ᱩᱛᱟᱹᱨᱚᱜᱼᱟ ᱱᱤᱛᱚᱜ ᱫᱚ ᱨᱟᱹᱥᱠᱟᱹ ᱛᱮ᱾ ᱯᱷᱟᱭᱱᱟᱞᱤ ᱯᱟᱨᱚᱢᱮᱱᱟᱭ ᱟᱨ ᱦᱤᱡᱩᱜ ᱠᱟᱱᱟᱭ ᱦᱤᱨᱳ ᱢᱤᱫᱴᱟᱝ᱾ ᱵᱟᱝ ᱫᱚ ᱩᱱᱤ ᱦᱚᱸ ᱚᱸᱰᱮ ᱮᱠᱥᱟᱨᱥᱟᱭᱤᱡᱽ ᱥᱟᱱᱟᱭᱮ ᱠᱟᱱ, ᱫᱟᱲᱮᱭᱟᱜᱼᱟᱹᱧ ᱥᱮ ᱵᱟᱝᱟ ᱠᱚᱭᱚᱜ ᱧᱚᱜᱮᱜᱼᱟᱭ᱾ ᱵᱟᱭ ᱫᱟᱲᱮᱭᱟᱜᱼᱟᱭ ᱵᱷᱟᱹᱵᱤ ᱠᱮᱜᱼᱟ᱾ ᱦᱳᱭ᱾ ᱳᱭ, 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 ᱳᱭ᱾ ᱚᱸᱰᱮ ᱯᱚᱞᱚ ᱱᱟᱦᱟᱜ ᱠᱚ ᱵᱮᱱᱟᱣ ᱠᱟᱜᱼᱟ, ᱯᱚᱞᱚ᱾ ᱦᱳᱭ, ᱯᱚᱞᱚ ᱞᱮᱠᱟᱜᱮ, ᱯᱚᱞᱚ ᱜᱮ ᱱᱟᱦᱟᱜ ᱠᱚ ᱵᱮᱱᱟᱣ ᱠᱟᱜᱼᱟ᱾ ᱟᱫᱚ ᱩᱱᱠᱩ ᱚᱸᱰᱮ ᱵᱚᱞᱚ ᱜᱚᱫᱚᱜ ᱠᱟᱱᱟᱭ, ᱩᱱᱤ ᱦᱚᱸ ᱛᱟᱲᱟᱢ ᱜᱚᱫᱮᱜᱼᱟᱭ᱾ ᱟᱫᱚ ᱵᱟᱭ ᱵᱷᱚᱨᱥᱟ ᱞᱮᱜᱼᱟ, ᱩᱱᱠᱩ ᱢᱟᱨᱟᱝ ᱜᱤᱫᱽᱨᱟᱹ ᱠᱚ ᱢᱮᱱᱟᱜ ᱠᱚ ᱠᱷᱟᱱ ᱫᱚ ᱨᱩᱣᱟᱹᱲ ᱡᱚᱝ ᱮᱱᱟᱭ᱾ ᱱᱤᱛᱚᱜ ᱫᱚ ᱟᱨᱦᱚᱸ ᱫᱟᱹᱲ ᱠᱟᱱᱟ ᱥᱮ ᱛᱤᱱᱟᱹᱜ ᱥᱟᱺᱜᱤᱧ ᱦᱟᱸᱜ᱾ ᱠᱷᱟᱹᱞᱤ ᱫᱟᱹᱲ ᱨᱮᱜᱮ ᱡᱷᱩᱞᱩᱝ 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 ᱧᱮᱞᱚᱜ ᱠᱟᱱᱟ᱾ ᱟᱫᱚ ᱱᱚᱰᱮ ᱵᱚᱱ ᱧᱮᱞ ᱫᱟᱲᱮᱭᱟᱠᱤᱱ ᱠᱟᱱ ᱜᱮᱭᱟ, ᱩᱱᱤ ᱢᱤᱫᱴᱟᱝ ᱦᱤᱨᱳ ᱟᱨ ᱦᱟᱱᱟ ᱯᱟᱥᱴᱟ ᱨᱮ ᱢᱤᱫᱴᱟᱝ ᱦᱤᱨᱳ ᱢᱮᱱᱟᱭᱟ᱾ ᱟᱨ ᱯᱩᱨᱟᱹ ᱠᱤᱱ ᱮᱱᱮᱡ ᱡᱚᱝ ᱵᱟᱲᱟ ᱧᱚᱜᱮᱜᱼᱟ ᱠᱟᱹᱴᱤᱡ ᱯᱚᱞᱚ ᱨᱮ᱾ ᱟᱫᱚ ᱱᱩᱭ ᱫᱚ ᱱᱚᱣᱟ ᱯᱟᱥᱴᱟ ᱛᱮ ᱛᱟᱲᱟᱢ ᱟᱠᱟᱫᱼᱟᱭ ᱟᱨ ᱦᱟᱹᱱᱤ ᱦᱩᱰᱤᱧ ᱦᱤᱨᱳ ᱫᱚ ᱦᱟᱱᱟ ᱯᱟᱥᱴᱟ ᱛᱮ᱾ ᱟᱫᱚ ᱪᱚᱞᱚ ᱱᱤᱛᱚᱜ ᱫᱚ ᱦᱟᱱᱮ ᱦᱚᱡᱚ ᱦᱚᱡᱚ ᱴᱷᱮᱱ ᱤᱫᱤ ᱞᱮᱠᱤᱱ ᱜᱮ ᱱᱩᱠᱤᱱ ᱜᱤᱫᱽᱨᱟᱹ, ᱠᱟᱹᱴᱤᱡ ᱦᱚᱡᱚ ᱦᱚᱡᱚ ᱧᱚᱜ ᱦᱚᱪᱚ ᱠᱤᱱᱟᱹᱧ᱾ ᱥᱞᱟᱭᱰᱤᱝ ᱦᱚᱪᱚ ᱧᱚᱜ ᱠᱤᱱᱟᱹᱧ᱾ ᱪᱚᱞᱚ ᱛᱚᱵᱮ ᱚᱸᱰᱮ ᱥᱞᱟᱭᱰᱤᱝ ᱴᱷᱮᱱ ᱵᱚ ᱪᱟᱞᱟᱣ ᱧᱚᱜ ᱞᱮᱱ ᱜᱮ᱾ ᱳᱭ ᱫᱮᱞᱟ, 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 ᱚᱸᱰᱮ ᱵᱚ ᱪᱟᱞᱟᱜᱼᱟ, ᱪᱚᱞᱚ᱾ ᱪᱚᱞᱚ ᱵᱚ ᱦᱚᱡᱚ ᱦᱚᱡᱚ ᱦᱤᱡᱩᱜᱼᱟ, ᱪᱚᱞᱚ, ᱪᱚᱞᱚ᱾ ᱪᱚᱞᱚ ᱛᱚᱵᱮ ᱪᱟᱞᱟᱣ ᱞᱮᱱ ᱜᱮᱵᱚ, ᱦᱚᱡᱚ ᱦᱚᱡᱚ ᱴᱷᱮᱱ ᱵᱚ ᱧᱮᱞᱟ ᱪᱮᱫ ᱞᱮᱠᱟ ᱚᱸᱰᱮ ᱠᱚ ᱮᱱᱮᱡ ᱡᱚᱝ ᱠᱟᱱᱟ, ᱚᱸᱰᱮ ᱵᱚ ᱧᱮᱞ ᱠᱚᱣᱟ᱾ The planet Earth turns slowly. It's hard to say that I'd rather stay awake when I'm asleep, 'cause everything is never as it seems. 'Cause I get 1,000 hugs from 10,000 lightning bugs as they try to teach me how to dance. Believe that planet Earth turns slowly. It's hard to say that I'd rather stay awake when I'm asleep, 'cause everything is never as it seems. 'Cause I get 1,000 hugs from 10,000 lightning bugs as they try to teach me how to dance. Every day we've all been led astray. It's hard to be lucky in love. It gets in your eyes, it's making you cry. Don't know what to do, don't know what to do. You're looking for love, calling heaven above. Send me an angel. that I'd rather stay awake when I'm asleep. 'Cause everything is never as it seems. 'Cause I get 1,000 hugs from 10,000 lightning bugs as they tried to teach me how to dance. Believe that planet Earth turns slow. ᱟᱫᱚ ᱯᱷᱟᱭᱱᱟᱞᱤ ᱟᱹᱰᱤ ᱜᱷᱟᱹᱲᱤᱡ ᱮᱱᱮᱡ ᱵᱟᱲᱟ ᱦᱩᱭᱮᱱᱟ, ᱟᱹᱰᱤ ᱜᱷᱟᱹᱲᱤᱡ ᱦᱚᱸ ᱦᱩᱭ ᱦᱚᱸ ᱦᱩᱭᱮᱱᱟ᱾ ᱟᱫᱚ ᱱᱤᱛᱚᱜ ᱫᱚ ᱚᱲᱟᱜ ᱥᱮᱫ ᱨᱩᱣᱟᱹᱲ ᱦᱩᱭᱩᱜᱼᱟ᱾ ᱟᱫᱚ ᱡᱩᱫᱤ ᱛᱮᱦᱮᱧᱟᱜ ᱵᱷᱤᱰᱤᱭᱳ ᱯᱮ ᱠᱩᱥᱤᱭᱟᱫᱼᱟ, ᱮᱱᱠᱷᱟᱱ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱟᱨ ᱱᱤᱛᱚᱜ ᱫᱚ ᱦᱟᱯᱮ ᱵᱟᱹᱵᱩ ᱛᱟᱹᱠᱤᱱᱤᱧ ᱯᱟᱸᱡᱟ ᱵᱟᱲᱟ ᱧᱚᱜ ᱠᱤᱱᱟ ᱟᱨ ᱚᱲᱟᱜ ᱞᱮ ᱨᱩᱣᱟᱹᱲᱟ ᱱᱤᱛᱚᱜ ᱫᱚ᱾ ᱢᱟ ᱛᱚᱵᱮ, ᱵᱷᱤᱰᱤᱭᱳ ᱧᱮᱞ ᱞᱟᱹᱜᱤᱫ ᱛᱮ ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱟᱨ ᱪᱚᱞᱚ ᱛᱚᱵᱮ, ᱱᱤᱛᱚᱜ ᱫᱚ ᱚᱲᱟᱜ ᱥᱮᱱ ᱦᱩᱭ ᱞᱮᱱ ᱜᱮ, ᱫᱟᱠᱟ ᱩᱛᱩ ᱠᱚ ᱪᱚᱸᱫᱟ ᱦᱩᱭᱩᱜᱼᱟ᱾ ᱢᱟ ᱛᱚᱵᱮ᱾